ᱱᱚᱣᱟ ᱵᱷᱤᱰᱤᱭᱳ ᱯᱮ ᱧᱮᱞᱮᱫ ᱠᱷᱟᱱ ᱟᱯᱮ ᱡᱚᱛᱚ ᱵᱚᱭᱦᱟ ᱢᱤᱥᱨᱟ ᱠᱚ, ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱠᱚᱭᱡᱚᱝ ᱴᱤᱢ ᱥᱮᱫ ᱠᱷᱚᱱ ᱟᱯᱮ ᱡᱚᱛᱚ ᱠᱚ ᱡᱤᱥᱩ ᱢᱟᱨᱟᱝ ᱡᱚᱭ ᱢᱟᱹᱥᱤ ᱠᱤ᱾ ᱱᱚᱣᱟ ᱵᱷᱤᱰᱤᱭᱳ ᱨᱮ ᱟᱯᱮ ᱡᱚᱛᱚ ᱠᱚᱧ ᱟᱛᱟᱝ ᱫᱟᱨᱟᱢᱮᱫ ᱯᱮ ᱠᱟᱱᱟ᱾ ᱱᱚᱣᱟ ᱵᱷᱤᱰᱤᱭᱳ ᱨᱮ ᱛᱮᱦᱮᱧᱤᱧ ᱞᱟᱹᱭ ᱵᱚᱱᱟ, ᱛᱤᱱᱨᱮ ᱟᱢ ᱨᱮ ᱥᱚᱭᱛᱟᱱ ᱵᱟᱹᱲᱤᱡ ᱦᱩᱫᱤᱥ ᱮ ᱟᱹᱜᱩᱭᱟ, ᱟᱢᱟᱜ ᱢᱚᱱ ᱨᱮ ᱵᱟᱹᱲᱤᱡ ᱦᱩᱫᱤᱥ ᱮ ᱟᱹᱜᱩᱭᱟ, ᱛᱚᱵᱮ ᱚᱱᱟ ᱵᱟᱹᱲᱤᱡ ᱦᱩᱫᱤᱥ ᱠᱚ ᱠᱷᱚᱡ ᱪᱤᱠᱟᱢ ᱵᱟᱧᱪᱟᱜᱼᱟ? ᱤᱥᱥᱚᱨᱟᱜ ᱠᱟᱛᱷᱟ, ᱢᱮᱛᱟᱜ ᱢᱮ ᱫᱷᱚᱨᱚᱢ ᱥᱚᱥᱛᱚᱨ ᱵᱟᱭᱵᱮᱞ ᱠᱷᱚᱡ ᱯᱮᱭᱟ ᱠᱟᱹᱞᱤ, ᱯᱮᱭᱟ ᱠᱟᱹᱞᱤ ᱱᱚᱝᱠᱟᱱᱟᱜ ᱤᱧ ᱞᱟᱹᱭ ᱵᱚᱱᱟ, ᱡᱮ ᱠᱤ ᱚᱱᱟᱢ ᱦᱩᱫᱤᱥ ᱞᱮᱠᱷᱟᱡ, ᱚᱱᱟᱢ ᱫᱤᱥᱟᱹ ᱞᱮᱠᱷᱟᱡ, ᱚᱱᱟ ᱟᱢᱮᱢ ᱨᱚᱲ ᱚᱝᱜᱤᱠᱟᱨ ᱞᱮᱠᱷᱟᱡ, ᱟᱢᱟᱜ ᱢᱚᱱ ᱠᱷᱚᱡ, ᱟᱢᱟᱜ ᱵᱷᱤᱛᱨᱤ ᱠᱷᱚᱡ, ᱚᱱᱛᱚᱨ ᱠᱷᱚᱡ ᱫᱚ ᱚᱱᱟ ᱥᱚᱭᱛᱟᱱ ᱚᱠᱟ ᱦᱩᱫᱤᱥ ᱮ ᱟᱹᱜᱩᱭᱮᱫ ᱠᱟᱱ, ᱚᱱᱟ ᱫᱚ ᱪᱟᱵᱟᱜᱼᱟ᱾ ᱟᱫᱚ ᱛᱮᱦᱮᱧ ᱱᱚᱣᱟ ᱵᱷᱤᱰᱤᱭᱳ ᱢᱟ ᱮᱦᱚᱵ ᱠᱷᱚᱡ ᱢᱩᱪᱟᱹᱫ ᱦᱟᱹᱵᱤᱡ ᱧᱮᱞ ᱢᱮ, ᱟᱞᱚᱢ ᱜᱟᱥᱟᱣ ᱯᱟᱨᱚᱢ ᱜᱚᱫᱟ, ᱡᱮᱢᱚᱱ ᱢᱚᱡᱽ ᱛᱮᱢ ᱵᱟᱰᱟᱭ ᱫᱟᱲᱮᱭᱟᱜ᱾ ᱫᱩᱞᱟᱹᱲᱤᱭᱟᱹ ᱵᱚᱭᱦᱟ ᱢᱤᱥᱨᱟ, ᱡᱩᱫᱤ ᱱᱚᱣᱟ ᱪᱮᱱᱮᱞ ᱨᱮ ᱛᱮᱦᱮᱧ ᱯᱟᱹᱦᱤᱞ ᱫᱷᱚᱢ ᱟᱢᱮᱢ ᱧᱮᱞ ᱫᱟ ᱱᱚᱣᱟ ᱵᱷᱤᱰᱤᱭᱳ, ᱟᱨ ᱵᱟᱢ ᱥᱟᱵᱥᱠᱨᱟᱭᱤᱵ ᱠᱟᱜᱼᱟ, ᱟᱨ ᱤᱥᱥᱚᱨᱟᱜ ᱠᱟᱛᱷᱟ ᱠᱚ ᱟᱨᱦᱚᱸ ᱵᱟᱰᱟᱭ ᱞᱟᱹᱜᱤᱫ, ᱚᱠᱟ ᱫᱚ ᱤᱧ ᱫᱤᱱᱟᱹᱢ ᱫᱤᱱ ᱤᱧ ᱤᱥᱥᱚᱨᱟᱜ ᱠᱟᱛᱷᱟᱧ ᱞᱟᱹᱭᱮᱫ ᱠᱟᱱ, ᱚᱱᱟ ᱠᱚ ᱚᱱᱠᱟ ᱧᱮᱞ ᱞᱟᱹᱜᱤᱫ, ᱵᱟᱰᱟᱭ ᱞᱟᱹᱜᱤᱫ, ᱛᱚᱵᱮ ᱢᱟ ᱱᱚᱣᱟ ᱪᱮᱱᱮᱞ ᱥᱟᱵᱥᱠᱨᱟᱭᱤᱵ ᱠᱟᱜ ᱢᱮ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱢᱟᱜ ᱢᱚᱱᱮ ᱨᱮ ᱥᱚᱭᱛᱟᱱ ᱫᱚ ᱟᱢ ᱢᱚᱛᱚᱡ ᱛᱤᱱᱨᱮᱢ ᱛᱟᱦᱮᱱ ᱠᱟᱱᱟ, ᱩᱱ ᱡᱚᱠᱷᱮᱡ ᱵᱟᱹᱲᱤᱡ ᱦᱩᱫᱤᱥ ᱠᱚᱭ ᱟᱹᱜᱩᱣᱟᱢ ᱠᱟᱱᱟ᱾ ᱟᱨ ᱵᱟᱹᱲᱤᱡ ᱦᱩᱫᱤᱥ ᱫᱚ ᱪᱮᱫ ᱞᱮᱠᱟ ᱠᱟᱱᱟ? ᱵᱟᱹᱲᱤᱡ ᱦᱩᱫᱤᱥ ᱫᱚ ᱟᱢ ᱢᱚᱛᱚᱡ ᱮᱢ ᱛᱟᱦᱮᱱ ᱠᱟᱱᱟ, ᱩᱱ ᱡᱚᱠᱷᱮᱡ ᱮᱢ ᱦᱩᱫᱤᱥ ᱫᱟ, "ᱤᱧ ᱫᱚᱧ ᱜᱩᱡᱩᱜᱼᱟ᱾" ᱟᱛᱢᱟ ᱦᱚᱛᱭᱟ ᱨᱮᱭᱟᱜ ᱮᱢ ᱦᱩᱫᱤᱥ ᱫᱟ, ᱟᱢ ᱫᱚ ᱠᱩᱢᱵᱽᱲᱩ ᱨᱮᱭᱟᱜ ᱮᱢ ᱦᱩᱫᱤᱥ ᱫᱟ, ᱟᱢ ᱫᱚ ᱞᱟᱴᱜᱷᱟᱴ ᱠᱟᱹᱢᱤ ᱨᱮᱭᱟᱜ ᱮᱢ ᱦᱩᱫᱤᱥ ᱫᱟ, ᱟᱢ ᱫᱚ ᱢᱟᱹᱭᱡᱩᱣᱮᱢ ᱧᱮᱞᱮᱫ ᱠᱚᱣᱟ ᱥᱮ ᱵᱟᱵᱟ ᱦᱚᱲᱮᱢ ᱧᱮᱞᱮᱫ ᱠᱚᱣᱟ, ᱩᱱ ᱡᱚᱠᱷᱮᱡ ᱩᱱᱤ ᱯᱨᱚᱛᱤ, ᱩᱱᱤ ᱞᱟᱹᱜᱤᱫ ᱛᱮ ᱢᱤᱫᱴᱮᱡ ᱢᱚᱱ ᱨᱮ ᱵᱟᱹᱲᱤᱡ ᱞᱟᱞᱚᱪ ᱦᱮᱡ ᱟᱢ ᱠᱟᱱᱟ᱾ ᱡᱟᱦᱟᱸᱭ ᱠᱚᱣᱟᱜ ᱯᱚᱭᱥᱟ ᱴᱟᱠᱟᱢ ᱧᱮᱞᱮᱫ ᱠᱟᱱ ᱠᱷᱟᱡ, ᱩᱱᱨᱮ ᱵᱟᱹᱲᱤᱡ ᱵᱟᱹᱲᱤᱡ ᱢᱤᱫᱴᱮᱡ ᱞᱟᱞᱚᱪ ᱦᱤᱡᱩᱜ ᱠᱟᱱᱟ ᱟᱨ ᱵᱟᱹᱲᱤᱡ ᱦᱩᱫᱤᱥ ᱥᱚᱭᱛᱟᱱ ᱟᱢᱟᱜ ᱵᱷᱤᱛᱨᱤ ᱨᱮ ᱟᱹᱜᱩᱭᱮᱫᱟ᱾ ᱟᱨ ᱚᱱᱠᱟ ᱜᱮ ᱮᱲᱮᱭᱟᱜ ᱠᱩᱢᱵᱽᱲᱩ ᱨᱮᱭᱟᱜ ᱮᱢ ᱦᱩᱫᱤᱥ ᱫᱟ, ᱮᱲᱮ ᱨᱚᱲ ᱨᱮᱭᱟᱜ ᱮᱢ ᱦᱩᱫᱤᱥ ᱫᱟ, ᱚᱱᱠᱟ ᱞᱮᱠᱟ ᱚᱱᱟ ᱦᱩᱫᱤᱥ ᱠᱚ ᱥᱚᱭᱛᱟᱱ ᱫᱚ ᱟᱢ ᱫᱚᱭ ᱮᱢᱟᱢ ᱠᱟᱱᱟ᱾ ᱟᱫᱚ ᱛᱤᱦᱤᱧ ᱚᱱᱟ ᱠᱷᱚᱡ ᱪᱤᱠᱟ ᱟᱢᱮᱢ ᱵᱟᱧᱪᱟᱜᱼᱟ? ᱟᱨ ᱚᱱᱠᱟᱱ ᱦᱩᱫᱤᱥ, ᱚᱱᱟ ᱠᱚ ᱦᱩᱫᱤᱥ ᱠᱷᱚᱡ ᱪᱤᱠᱟᱛᱮ ᱟᱢᱮᱢ ᱩᱰᱩᱝᱚᱜᱼᱟ, ᱥᱮ ᱟᱢᱟᱜ ᱢᱚᱱ ᱠᱷᱚᱡ ᱚᱱᱟ ᱠᱚ ᱦᱩᱫᱤᱥ ᱫᱚ ᱪᱤᱠᱟ ᱪᱟᱵᱟᱜᱼᱟ? ᱥᱚᱥᱛᱚᱨ ᱟᱵᱚᱭ ᱢᱮᱛᱟᱵᱚᱱ ᱠᱟᱱᱟ, ᱤᱥᱥᱚᱨ ᱜᱚᱵᱚᱞᱚᱜ ᱢᱮ᱾ ᱦᱤᱱᱫᱤ ᱛᱮ ᱢᱮᱱᱫᱟ, "इसलिए परमेश्वर के अधीन हो जाओ और शैतान का सामना करो, तो वो तुम्हारे पास से भाग निकलेगा।" ᱢᱮᱱᱫᱟ, ᱚᱱᱟ ᱤᱭᱟᱹᱛᱮ ᱤᱥᱥᱚᱨᱟᱜ ᱜᱚᱵᱚᱞᱚᱜ ᱢᱮ, ᱤᱥᱥᱚᱨ ᱜᱚᱵᱚᱞᱚᱜ ᱢᱮ, ᱟᱨ ᱩᱱᱤ ᱥᱚᱭᱛᱟᱱ ᱫᱚ ᱛᱤᱸᱜᱩ ᱫᱟᱨᱟᱭᱮᱢ᱾ ᱛᱤᱦᱤᱧ ᱚᱠᱟ ᱟᱢᱟᱜ ᱢᱚᱱ ᱨᱮ ᱥᱚᱭᱛᱟᱱ ᱫᱚ ᱵᱟᱹᱲᱤᱡ ᱦᱩᱫᱤᱥ ᱟᱢ ᱢᱚᱛᱚᱡ ᱨᱮ ᱟᱹᱜᱩᱭᱮᱫᱟ, ᱞᱟᱞᱚᱪ ᱠᱚ ᱟᱹᱜᱩᱣᱟᱢ ᱠᱟᱱᱟ, ᱞᱟᱴᱜᱷᱟᱴ ᱠᱟᱹᱢᱤ ᱠᱚ ᱨᱮᱭᱟᱜ ᱦᱩᱫᱤᱥ ᱦᱚᱪᱚᱭᱮᱫ ᱢᱮ ᱠᱟᱱᱟ, ᱠᱩᱢᱵᱽᱲᱩ ᱨᱮᱭᱟᱜ ᱦᱩᱫᱤᱥ ᱦᱚᱪᱚᱭᱮᱫ ᱢᱮ ᱠᱟᱱᱟ, ᱟᱛᱢᱟ ᱦᱚᱛᱭᱟ ᱨᱮᱭᱟᱜ ᱦᱩᱫᱤᱥ ᱦᱚᱪᱚᱭᱮᱫ ᱢᱮ ᱠᱟᱱᱟ᱾ ᱛᱚᱵᱮ ᱱᱩᱭ ᱥᱚᱭᱛᱟᱱ ᱫᱚ ᱟᱢ ᱫᱚ ᱛᱤᱸᱜᱩ ᱫᱟᱨᱟᱢ ᱦᱩᱭᱩᱜ ᱛᱟᱢᱟ, ᱛᱚᱵᱮ ᱟᱢᱟᱜ ᱡᱤᱭᱚᱱ ᱠᱷᱚᱡ ᱩᱱᱤ ᱫᱚᱭ ᱫᱟᱹᱲᱟ᱾ ᱟᱨ ᱟᱢᱟᱜ ᱢᱚᱱ ᱚᱱᱛᱚᱨ ᱨᱮ ᱚᱠᱟ ᱵᱟᱹᱲᱤᱡ ᱵᱟᱹᱲᱤᱡ ᱦᱩᱫᱤᱥ ᱮ ᱟᱹᱜᱩᱭᱮᱫᱟ, ᱚᱱᱟ ᱵᱟᱹᱲᱤᱡ ᱦᱩᱫᱤᱥ ᱠᱚ ᱠᱷᱚᱡ ᱥᱚᱭᱛᱟᱱ ᱫᱚ ᱩᱰᱩᱝ ᱠᱟᱛᱮ ᱮ ᱫᱟᱹᱲᱟ᱾ ᱛᱚᱵᱮ ᱪᱮᱫ ᱞᱮᱠᱟᱛᱮ ᱥᱚᱭᱛᱟᱱ ᱵᱚᱱ ᱛᱤᱸᱜᱩ ᱫᱟᱨᱟᱢᱮᱭᱟ? ᱛᱮᱦᱮᱧ ᱟᱵᱚ ᱵᱟᱰᱟᱭ ᱦᱩᱭᱩᱜ ᱛᱟᱵᱚᱱᱟ, ᱟᱵᱚᱣᱟᱜ ᱡᱤᱭᱚᱱ ᱨᱮ ᱚᱠᱟᱴᱟᱜ ᱫᱚ ᱤᱥᱥᱚᱨᱟᱜ ᱢᱮᱱ ᱡᱚᱝ ᱠᱟᱱᱟ, ᱤᱥᱥᱚᱨ ᱪᱮᱫ ᱞᱮᱠᱟ ᱢᱚᱱᱮ ᱡᱚᱝ ᱟᱢᱮ ᱮᱢᱟᱢ ᱠᱟᱱᱟ, ᱥᱮ ᱥᱚᱭᱛᱟᱱ ᱟᱢ ᱪᱮᱫ ᱞᱮᱠᱟ ᱢᱚᱱᱮ ᱡᱚᱝ ᱮ ᱮᱢᱟᱢ ᱠᱟᱱᱟ᱾ ᱟᱫᱚ ᱪᱤᱠᱟᱛᱮ ᱟᱢᱟᱜ ᱡᱤᱭᱚᱱ ᱨᱮ ᱚᱠᱟ ᱠᱚ ᱦᱩᱫᱤᱥ ᱦᱤᱡᱩᱜ ᱠᱟᱱ, ᱟᱢ ᱢᱚᱛᱚᱡ ᱨᱮ ᱚᱠᱟ ᱠᱚ ᱦᱩᱫᱤᱥ ᱦᱤᱡᱩᱜ ᱠᱟᱱ, ᱟᱢ ᱪᱤᱠᱟᱛᱮᱢ ᱵᱟᱪᱷᱱᱟᱣᱟ, ᱥᱮ ᱪᱤᱠᱟᱛᱮ ᱟᱢᱮᱢ ᱵᱟᱪᱷᱟᱣ ᱫᱟᱲᱮᱭᱟᱜᱼᱟ, ᱪᱤᱠᱟᱛᱮᱢ ᱵᱩᱡᱟ ᱡᱮ ᱠᱤ ᱱᱚᱣᱟ ᱫᱚ ᱤᱥᱥᱚᱨ ᱥᱮᱱᱟᱜ ᱦᱩᱫᱤᱥ ᱠᱟᱱᱟ ᱥᱮ ᱥᱚᱭᱛᱟᱱ ᱥᱮᱱᱟᱜ ᱦᱩᱫᱤᱥ ᱠᱟᱱᱟ? ᱚᱱᱟ ᱤᱭᱟᱹᱛᱮ ᱛᱮᱦᱮᱧ ᱟᱢ ᱫᱚ ᱥᱚᱥᱛᱚᱨ ᱨᱮᱭᱟᱜ ᱠᱟᱛᱷᱟ ᱟᱢ ᱵᱟᱰᱟᱭ ᱦᱩᱭᱩᱜ ᱛᱟᱢᱟ᱾ ᱥᱚᱥᱛᱚᱨ ᱨᱮᱭᱟᱜ ᱠᱟᱛᱷᱟ ᱟᱢ ᱨᱮ ᱛᱟᱦᱮᱱ ᱠᱷᱟᱡ, ᱛᱚᱵᱮ ᱟᱢᱮᱢ ᱵᱟᱪᱷᱱᱟᱣ ᱫᱟᱲᱮᱭᱟᱜᱼᱟ, ᱟᱢᱮᱢ ᱵᱟᱰᱟᱭ ᱫᱟᱲᱮᱭᱟᱜᱼᱟ ᱱᱚᱣᱟ ᱫᱚ ᱥᱚᱭᱛᱟᱱᱟᱜ ᱦᱩᱫᱤᱥ ᱠᱟᱱᱟ ᱥᱮ ᱱᱚᱣᱟ ᱫᱚ ᱤᱥᱥᱚᱨ ᱥᱮᱱᱟᱜ ᱦᱩᱫᱤᱥ ᱠᱟᱱᱟ, ᱚᱠᱟ ᱫᱚ ᱤᱧ ᱵᱷᱤᱛᱨᱤ ᱨᱮ ᱛᱮᱦᱮᱧ ᱦᱮᱱᱟᱜ, ᱟᱢ ᱯᱩᱥᱴᱟᱹᱣ ᱛᱮᱢ ᱵᱟᱰᱟᱭ ᱫᱟᱲᱮᱭᱟᱜᱼᱟ᱾ ᱚᱱᱟ ᱤᱭᱟᱹᱛᱮ ᱤᱥᱥᱚᱨᱟᱜ ᱠᱟᱛᱷᱟ ᱛᱮᱦᱮᱧ ᱵᱟᱰᱟᱭ ᱦᱩᱭᱩᱜ ᱛᱟᱵᱚᱱᱟ᱾ ᱟᱫᱚ ᱛᱮᱦᱮᱧᱟᱜ ᱱᱚᱣᱟ ᱵᱷᱤᱰᱤᱭᱳ ᱨᱮ ᱤᱧ ᱚᱱᱟᱜᱤᱧ ᱞᱟᱹᱭ ᱵᱚᱱᱟ, ᱤᱥᱥᱚᱨᱟᱜ ᱯᱮᱭᱟ ᱠᱟᱛᱷᱟ ᱤᱧᱤᱧ ᱞᱟᱹᱭ ᱵᱚᱱᱟ, ᱵᱟᱭᱵᱮᱞ ᱠᱷᱚᱱ ᱯᱮᱭᱟ ᱵᱚᱪᱚᱱᱤᱧ ᱞᱟᱹᱭ ᱵᱚᱱᱟ, ᱟᱨ ᱚᱱᱟ ᱫᱚ ᱟᱢᱮᱢ ᱨᱚᱲ ᱞᱮᱠᱷᱟᱡ, ᱚᱱᱟ ᱫᱚ ᱟᱢᱮᱢ ᱨᱚᱲ ᱞᱮᱠᱷᱟᱡ, ᱩᱱᱤ ᱥᱚᱭᱛᱟᱱ ᱚᱠᱟ ᱚᱱᱟ ᱦᱩᱫᱤᱥ ᱟᱢᱮ ᱮᱢᱟᱢ ᱠᱟᱱ, ᱵᱟᱹᱲᱤᱡ ᱵᱟᱹᱲᱤᱡ ᱚᱱᱟ ᱦᱩᱫᱤᱥ ᱠᱚ ᱟᱢᱟᱜ ᱢᱚᱱ ᱨᱮ ᱦᱤᱡᱩᱜ ᱠᱟᱱ, ᱚᱱᱟ ᱫᱚ ᱪᱟᱵᱟᱜᱼᱟ᱾ ᱛᱚᱵᱮ ᱯᱟᱹᱦᱤᱞᱟᱜ ᱣᱟᱪᱚᱱ ᱫᱚ ᱠᱟᱱᱟ ᱡᱚᱦᱚᱱ ᱵᱷᱟᱹᱜᱤ ᱥᱚᱢᱵᱟᱫ 8 ᱦᱟᱹᱴᱤᱧ 44 ᱠᱟᱹᱞᱤ ᱨᱮ ᱢᱮᱱᱫᱟᱭ, "ᱟᱯᱮ ᱫᱚ ᱟᱯᱮ ᱨᱮᱱ ᱵᱟᱵᱟ ᱥᱚᱭᱛᱟᱱ ᱠᱷᱚᱱ ᱠᱟᱱᱟ ᱯᱮ ᱟᱨ ᱟᱯᱮ ᱨᱮᱱ ᱵᱟᱵᱟ ᱨᱮᱭᱟᱜ ᱵᱟᱹᱲᱤᱡ ᱥᱟᱱᱟ ᱯᱩᱨᱟᱹᱣ ᱯᱮ ᱢᱚᱱᱮ ᱡᱚᱝ ᱠᱟᱱᱟ᱾ ᱩᱱᱤ ᱫᱚ ᱮᱛᱚᱦᱚᱵ ᱠᱷᱚᱱ ᱜᱮ ᱠᱷᱩᱱᱤᱭᱟᱹ ᱠᱟᱱᱟᱭ ᱟᱨ ᱥᱟᱹᱨᱤᱭᱟᱜ ᱛᱮᱫ ᱫᱚ ᱵᱟᱭ ᱛᱤᱸᱜᱩ ᱟᱠᱟᱱᱟ᱾ ᱮᱱᱛᱮᱫ ᱥᱟᱹᱨᱤᱭᱟᱜ ᱫᱚ ᱩᱱᱤ ᱨᱮ ᱵᱟᱹᱱᱩᱜ ᱟᱹᱱᱤᱡ᱾ ᱮᱲᱮᱭᱟᱜ ᱮ ᱨᱚᱲ ᱞᱮ ᱨᱮ ᱟᱯᱱᱟᱨᱟᱜ ᱜᱮᱭ ᱨᱚᱲᱟ, ᱮᱱᱛᱮ ᱮᱲᱮᱭᱟᱜ ᱟᱨ ᱚᱱᱟ ᱨᱮᱱ ᱡᱚᱱᱚᱢ ᱫᱟᱛᱟ ᱠᱟᱱᱟᱭ᱾" ᱢᱮᱱᱫᱟᱭ, ᱛᱤᱱᱨᱮ ᱚᱱᱟ ᱵᱟᱹᱲᱤᱡ ᱦᱩᱫᱤᱥ ᱦᱤᱡᱩᱜ ᱠᱟᱱᱟ, ᱢᱮᱛᱟᱜ ᱢᱮ ᱥᱚᱭᱛᱟᱱ ᱫᱚ ᱢᱚᱱ ᱨᱮ ᱵᱟᱹᱲᱤᱡ ᱦᱩᱫᱤᱥ ᱮ ᱟᱹᱜᱩᱭᱮᱫᱟ, ᱮᱱᱛᱮᱫ ᱩᱱᱤ ᱫᱚ ᱮᱲᱮᱭᱟᱜ ᱨᱮᱱ ᱡᱚᱱᱚᱢ ᱫᱟᱛᱟ ᱠᱟᱱᱟᱭ᱾ ᱟᱨ ᱚᱱᱟ ᱥᱟᱹᱨᱤᱭᱟᱜ ᱨᱮ ᱵᱟᱭ ᱛᱤᱸᱜᱩ ᱫᱟᱲᱮᱭᱟᱜᱼᱟ᱾ ᱥᱚᱭᱛᱟᱱ ᱫᱚ ᱥᱟᱹᱨᱤᱭᱟᱜ ᱴᱷᱟᱹᱭ ᱨᱮ ᱵᱟᱭ ᱛᱤᱸᱜᱩ ᱫᱟᱲᱮᱭᱟᱜᱼᱟ᱾ ᱟᱫᱚ ᱛᱤᱦᱤᱧ ᱟᱢᱟᱜ ᱡᱤᱭᱚᱱ ᱨᱮᱦᱚᱸ ᱚᱱᱟ ᱡᱩᱫᱤ ᱤᱥᱥᱚᱨᱟᱜ ᱠᱟᱛᱷᱟ ᱠᱚ ᱵᱟᱹᱱᱩᱜ ᱠᱷᱟᱡ, ᱠᱷᱟᱹᱞᱤ ᱞᱟᱞᱚᱪ ᱢᱚᱱᱮ ᱠᱚ ᱢᱮᱱᱟᱜᱼᱟ, ᱥᱮ ᱤᱥᱥᱚᱨ ᱫᱮᱣᱟ ᱥᱮᱣᱟ ᱵᱟᱹᱱᱩᱜᱼᱟ, ᱤᱥᱥᱚᱨᱟᱜ ᱠᱟᱛᱷᱟ ᱵᱟᱝ ᱟᱸᱡᱚᱢ ᱥᱟᱱᱟ ᱢᱮᱭᱟ, ᱤᱥᱥᱚᱨᱟᱜ ᱠᱟᱛᱷᱟ ᱠᱷᱚᱡ ᱟᱢᱮᱢ ᱫᱟᱹᱲᱟ, ᱠᱚᱭ ᱡᱚᱝ ᱥᱚᱢᱚᱭ ᱨᱮᱭᱟᱜ ᱛᱤᱱᱨᱮ ᱠᱚᱭ ᱡᱚᱝ ᱯᱮ ᱫᱩᱲᱩᱵᱼᱟ, ᱩᱱ ᱡᱚᱠᱷᱚᱡ ᱦᱚᱸᱢ ᱟᱹᱲᱤᱥᱚᱜᱼᱟ, ᱟᱥᱠᱮᱛᱚᱜ ᱟᱢ, ᱵᱟᱢ ᱨᱚᱲᱟ, ᱤᱥᱥᱚᱨᱟᱜ ᱠᱟᱛᱷᱟ ᱵᱟᱢ ᱟᱸᱡᱚᱢᱟ, ᱛᱚᱵᱮ ᱚᱱᱠᱟ ᱞᱮᱠᱟᱛᱮ ᱟᱢ ᱫᱚ ᱤᱥᱥᱚᱨ ᱠᱷᱚᱱ ᱮᱢ ᱵᱷᱟᱴᱠᱟᱣ ᱠᱟᱱᱟ᱾ ᱟᱨ ᱢᱮᱛᱟᱜ ᱢᱮ, ᱩᱱᱤ ᱥᱚᱭᱛᱟᱱ ᱫᱚ ᱟᱢ ᱨᱮᱫᱚ ᱟᱹᱛ ᱟᱨ ᱚᱠᱛᱮᱭ ᱧᱟᱢ ᱮᱫᱟ, ᱵᱟᱹᱲᱤᱡ ᱦᱩᱫᱤᱥ ᱟᱢᱟᱜ ᱢᱚᱱᱮ ᱨᱮᱭ ᱟᱹᱜᱩᱭᱮᱫᱟ᱾ ᱟᱨ ᱚᱸᱰᱮ ᱫᱚ ᱟᱢ ᱵᱟᱹᱲᱤᱡ ᱮ ᱦᱩᱫᱤᱥ ᱦᱚᱪᱚ ᱢᱮᱭᱟ, ᱠᱩᱢᱵᱽᱲᱩ ᱨᱮᱭᱟᱜ ᱯᱟᱥᱮᱡ, ᱯᱟᱥᱮᱡ ᱟᱛᱢᱟ ᱦᱚᱛᱭᱟ ᱨᱮᱭᱟᱜ, ᱯᱟᱥᱮᱡ ᱮᱲᱮ ᱨᱚᱲ ᱨᱮᱭᱟᱜ, ᱯᱟᱥᱮᱡ ᱮᱴᱟᱜ ᱢᱟᱹᱭᱡᱤᱣ ᱧᱮᱞᱛᱮ, ᱩᱱᱠᱩᱣᱟᱜ ᱢᱚᱡᱽ ᱦᱚᱲᱢᱚ, ᱢᱚᱡᱽ ᱢᱩᱴᱷᱟᱹᱱ ᱧᱮᱞᱛᱮ ᱩᱱᱤ ᱞᱟᱹᱜᱤᱫ ᱛᱮ ᱵᱟᱹᱲᱤᱡ ᱠᱟᱹᱢᱤ, ᱩᱱᱤ ᱞᱟᱹᱜᱤᱫ ᱛᱮ ᱵᱟᱹᱲᱤᱡ ᱦᱩᱫᱤᱥ ᱟᱢᱨᱮ ᱟᱹᱜᱩᱭᱟ, ᱥᱮ ᱮᱴᱟᱜ ᱵᱟᱵᱟ ᱦᱚᱲ ᱧᱮᱞᱛᱮ ᱟᱢᱨᱮ ᱢᱤᱫᱴᱮᱡ ᱵᱟᱹᱲᱤᱡ ᱦᱩᱫᱤᱥ ᱮ ᱟᱹᱜᱩᱭᱟ, ᱟᱨ ᱟᱭᱢᱟ ᱞᱟᱞᱚᱪ ᱟᱢᱨᱮ ᱟᱹᱜᱩᱭᱟ᱾ ᱛᱚᱵᱮ ᱩᱱᱤ ᱫᱚ ᱪᱮᱫᱟᱜ ᱛᱮ? ᱩᱱᱤ ᱫᱚ ᱥᱟᱹᱨᱤᱭᱟᱜ ᱨᱮ, ᱥᱚᱭᱛᱟᱱ ᱫᱚ ᱥᱟᱹᱨᱤᱭᱟᱜ ᱨᱮ ᱵᱟᱭ ᱛᱤᱸᱜᱩᱱᱟ᱾ ᱩᱱᱤ ᱨᱮᱫᱚ ᱠᱷᱟᱹᱞᱤ ᱮᱲᱮ ᱢᱮᱱᱟᱜᱼᱟ, ᱠᱩᱢᱵᱽᱲᱩ ᱢᱮᱱᱟᱜᱼᱟ, ᱵᱟᱹᱲᱤᱡ ᱮᱢ ᱨᱚᱲᱟ, ᱵᱟᱹᱲᱤᱡ ᱮᱢ ᱠᱟᱹᱢᱤᱭᱟ, ᱚᱱᱠᱟ ᱞᱮᱠᱟᱱᱟᱜ ᱜᱮ ᱠᱷᱟᱹᱞᱤ ᱦᱩᱫᱤᱥ ᱠᱚ ᱟᱹᱜᱩᱭᱟ᱾ ᱛᱚᱵᱮ ᱛᱤᱱᱨᱮ ᱟᱢ ᱢᱚᱛᱚᱡ ᱨᱮ ᱚᱱᱟ ᱠᱚ ᱦᱩᱫᱤᱥ ᱦᱮᱡ ᱟᱢ ᱠᱟᱱᱟ, ᱛᱚᱵᱮ ᱱᱚᱣᱟ ᱤᱥᱥᱚᱨᱟᱜ ᱠᱟᱛᱷᱟ ᱠᱷᱚᱡ ᱟᱢ ᱫᱚ ᱪᱮᱫ ᱚᱱᱠᱟᱱᱟᱜ ᱦᱩᱫᱤᱥ ᱦᱮᱡ ᱟᱢ ᱠᱟᱱᱟ, ᱛᱚᱵᱮ ᱤᱥᱥᱚᱨᱟᱜ ᱱᱚᱣᱟ ᱠᱟᱛᱷᱟ ᱫᱚ ᱟᱢ ᱫᱚ ᱪᱮᱫ ᱮᱢ ᱨᱚᱲᱟ? ᱟᱢ ᱫᱚ ᱱᱤᱱᱟᱹᱜ ᱢᱟᱨᱟᱝ ᱠᱟᱹᱞᱤ ᱫᱚ ᱵᱟᱢ ᱨᱚᱲ ᱫᱟᱲᱮᱭᱟᱜᱼᱟ, ᱢᱮᱱᱠᱷᱟᱡ ᱠᱟᱹᱴᱤᱡ ᱢᱟᱪᱷᱟ, ᱠᱟᱹᱴᱤᱡ ᱢᱟᱪᱷᱟ ᱚᱱᱟ ᱨᱮᱭᱟᱜ ᱵᱷᱟᱜᱽ ᱠᱷᱚᱡ ᱜᱮ ᱟᱢ ᱨᱚᱲ ᱦᱩᱭᱩᱜ ᱛᱟᱢᱟ᱾ ᱟᱢ ᱫᱚ ᱨᱚᱲ ᱦᱩᱭᱩᱜ ᱛᱟᱢᱟ, ᱥᱚᱭᱛᱟᱱ ᱨᱮᱫᱚ ᱮᱲᱮᱭᱟᱜ ᱢᱮᱱᱟᱜᱼᱟ, ᱮᱱᱛᱮ ᱮᱲᱮᱭᱟᱜ ᱨᱮᱱ ᱡᱚᱱᱚᱢ ᱫᱟᱛᱟ ᱠᱟᱱᱟᱭ᱾ ᱛᱤᱱᱨᱮ ᱟᱢ ᱵᱟᱹᱲᱤᱡ ᱦᱩᱫᱤᱥ ᱦᱮᱡ ᱢᱟ, ᱵᱟᱹᱲᱤᱡ ᱵᱟᱹᱲᱤᱡ ᱚᱱᱟ ᱦᱩᱫᱤᱥ ᱦᱮᱡ ᱢᱟ, ᱛᱚᱵᱮ ᱵᱤᱥᱣᱟᱹᱥ ᱠᱟᱛᱮ ᱟᱢ ᱫᱚ ᱥᱚᱭᱛᱟᱱ ᱫᱚ ᱫᱷᱟᱢᱠᱟᱣ ᱦᱩᱭᱩᱜᱼᱟ ᱟᱨ ᱢᱮᱱ ᱦᱩᱭᱩᱜᱼᱟ, ᱥᱚᱭᱛᱟᱱ ᱨᱮᱫᱚ ᱮᱲᱮᱭᱟᱜ ᱢᱮᱱᱟᱜᱼᱟ, ᱥᱚᱭᱛᱟᱱ ᱨᱮᱫᱚ ᱮᱲᱮᱭᱟᱜ ᱢᱮᱱᱟᱜᱼᱟ, ᱟᱨ ᱪᱮᱫᱟᱜ ᱛᱮ ᱮᱲᱮᱭᱟᱜ ᱨᱮᱱ ᱡᱚᱱᱚᱢ ᱫᱟᱛᱟ ᱠᱟᱱᱟᱭ᱾ ᱚᱱᱟ ᱟᱢᱟᱜ ᱢᱚᱪᱟᱛᱮ ᱨᱚᱲ ᱢᱮ, ᱚᱱᱟ ᱢᱚᱪᱟᱛᱮ ᱨᱚᱲ ᱢᱮ᱾ ᱪᱮᱫᱟᱜ ᱛᱮ ᱟᱢ ᱢᱚᱪᱟᱛᱮᱢ ᱨᱚᱲ ᱞᱮᱠᱷᱟᱡ ᱥᱚᱭᱛᱟᱱ ᱫᱚ ᱚᱱᱟᱭ ᱟᱸᱡᱚᱢ ᱫᱟ ᱟᱨ ᱩᱱᱤ ᱫᱚᱭ ᱫᱟᱹᱲ ᱫᱟ᱾ ᱮᱱᱛᱮᱫ ᱩᱱᱤ ᱫᱚ ᱢᱚᱱ ᱨᱮ ᱟᱵᱚ ᱵᱟᱹᱲᱤᱡᱟᱜ ᱦᱩᱫᱤᱥ ᱤᱛᱟᱹᱭ ᱨᱚᱦᱚᱭ ᱫᱟ ᱟᱨ ᱚᱱᱟ ᱵᱟᱹᱲᱤᱡ ᱡᱟᱱᱟᱢᱚᱜ ᱠᱟᱱᱟ ᱥᱮ ᱵᱟᱝ, ᱟᱨ ᱟᱵᱚ ᱫᱚ ᱫᱷᱟᱹᱨᱛᱤ ᱛᱟᱲᱟᱢ ᱴᱩᱰᱟᱹᱝ ᱨᱮᱭᱟᱜ ᱚᱱᱟ ᱵᱟᱹᱲᱤᱡ ᱠᱟᱹᱢᱤ ᱠᱚᱨᱮ ᱧᱩᱨᱩᱭᱮᱫ ᱵᱚᱱ ᱠᱟᱱᱟ᱾ ᱚᱱᱟ ᱤᱭᱟᱹᱛᱮ ᱟᱢ ᱚᱱᱟ ᱛᱤᱱᱨᱮ ᱵᱟᱹᱲᱤᱡ ᱦᱩᱫᱤᱥ ᱦᱮᱡ ᱢᱟ, ᱚᱱᱟᱢ ᱨᱚᱲᱟ᱾ ᱫᱚᱥᱟᱨᱟᱜ ᱠᱟᱹᱞᱤ ᱵᱚᱱ ᱧᱮᱞᱟ᱾ ᱫᱚᱥᱟᱨᱟᱜ ᱠᱟᱹᱞᱤ ᱫᱚ ᱠᱟᱱᱟ ᱫᱚᱥᱟᱨ ᱠᱚᱨᱤᱱᱛᱷᱤ 10 ᱦᱟᱹᱴᱤᱧ 5 ᱠᱟᱹᱞᱤ᱾ ᱚᱸᱰᱮ ᱫᱚᱭ ᱢᱮᱱᱫᱟ, ᱤᱥᱥᱚᱨ ᱵᱟᱰᱟᱭ ᱩᱯᱟᱹᱨ ᱛᱮᱭᱟᱜ ᱡᱚᱛᱚ ᱢᱚᱱᱮ ᱡᱚᱝᱟᱜ ᱠᱚ ᱟᱨ ᱩᱥᱩᱞᱟᱜ ᱠᱚᱞᱮ ᱫᱷᱟᱝ ᱫᱷᱟᱥᱤᱨ ᱮᱫᱟ ᱟᱨ ᱥᱟᱱᱟᱢ ᱦᱩᱫᱤᱥ ᱵᱩᱫᱤᱥ ᱢᱟᱹᱥᱤ ᱴᱷᱮᱱ ᱜᱚᱵᱚᱞᱚᱜ ᱞᱟᱹᱜᱤᱫ ᱠᱟᱹᱫ ᱟᱹᱜᱩᱭᱮᱫᱟ᱾ ᱛᱤᱱᱟᱹᱜ ᱤᱥᱥᱚᱨᱟᱜ ᱠᱟᱛᱷᱟ ᱥᱮ ᱤᱥᱥᱚᱨ ᱟᱸᱜᱚᱪ ᱨᱮᱭᱟᱜ ᱢᱤᱫᱴᱮᱡ ᱢᱚᱱ ᱠᱚ ᱦᱤᱡᱩᱜ ᱠᱟᱱᱟ, ᱥᱮ ᱤᱥᱥᱚᱨ ᱫᱮᱣᱟ ᱥᱮᱣᱟ ᱨᱮᱭᱟᱜ ᱢᱚᱱ, ᱫᱮᱣᱟ ᱥᱮᱣᱟ, ᱩᱱᱤ ᱜᱩᱱ ᱢᱟᱱᱟᱣ ᱰᱚᱵᱚᱜ ᱡᱚᱦᱟᱨᱟᱭ ᱨᱮᱭᱟᱜ, ᱥᱮ ᱤᱥᱥᱚᱨ ᱥᱮᱡ, ᱤᱥᱥᱚᱨ ᱵᱟᱵᱚᱫ ᱛᱮ ᱚᱠᱟ ᱩᱥᱩᱞᱚᱜ ᱠᱟᱱ ᱢᱤᱫᱴᱮᱡ ᱢᱚᱱ ᱠᱚ ᱟᱵᱚ ᱵᱷᱤᱛᱤᱨ ᱨᱮ ᱦᱩᱭᱩᱜ ᱠᱟᱱ, ᱥᱮ ᱡᱟᱦᱟᱸᱭ ᱵᱷᱤᱛᱨᱤ ᱨᱮ ᱚᱱᱟ ᱦᱩᱭᱩᱜ ᱠᱟᱱ, ᱚᱱᱠᱟᱱ ᱡᱟᱭᱜᱟ ᱨᱮ ᱥᱚᱭᱛᱟᱱ ᱫᱚᱭ ᱪᱟᱞᱟᱜ ᱠᱟᱱᱟ ᱟᱨ ᱜᱷᱟᱱᱮ ᱜᱷᱟᱱᱮ ᱚᱸᱰᱮ ᱵᱟᱹᱲᱤᱡ ᱦᱩᱫᱤᱥ ᱮ ᱟᱹᱜᱩᱭᱟ ᱢᱚᱱ ᱨᱮ᱾ ᱟᱨ ᱩᱱᱤ ᱚᱠᱟ ᱤᱥᱥᱚᱨᱟᱜ ᱠᱟᱹᱢᱤ ᱠᱚᱛᱮ ᱩᱥᱩᱞᱚᱜ ᱠᱟᱱ, ᱚᱸᱰᱮ ᱫᱚ ᱩᱱᱤ ᱢᱚᱱᱮ ᱱᱟᱨᱵᱷᱟᱥ ᱦᱚᱪᱚᱭ ᱛᱟᱭᱟ, ᱟᱨ ᱚᱸᱰᱮ ᱫᱚ ᱢᱚᱱᱮ ᱟᱹᱛᱨᱩᱧ ᱦᱚᱪᱚᱭ ᱛᱟᱭᱟ, ᱥᱮ ᱡᱩᱨᱤᱯᱟᱹᱨᱤ ᱨᱮᱠᱤᱱ ᱡᱷᱚᱜᱽᱲᱟᱜᱼᱟ, ᱥᱮ ᱚᱲᱟᱜ ᱨᱮ ᱧᱮᱞᱟ ᱵᱟᱹᱱᱩᱜᱼᱟ ᱡᱚᱢ ᱧᱩ ᱠᱚ, ᱟᱨ ᱚᱱᱠᱟ ᱞᱮᱠᱟᱛᱮ ᱢᱚᱱᱮ ᱱᱟᱨᱵᱷᱟᱥᱚᱜ ᱛᱟᱭᱟ, ᱱᱚᱜᱼᱚᱭ ᱚᱲᱟᱜ ᱨᱮ ᱡᱚᱢ ᱦᱚᱸ ᱵᱟᱹᱱᱩᱜᱼᱟ᱾ ᱟᱨ ᱛᱚᱵᱮ ᱚᱸᱰᱮ ᱫᱚᱭ ᱦᱩᱫᱤᱥᱟ, ᱱᱚᱜᱼᱚᱭ ᱞᱤᱧ ᱡᱷᱚᱜᱽᱲᱟᱭᱮᱱᱟ, ᱤᱧ ᱫᱚᱧ ᱜᱩᱡᱩᱜᱼᱟ, ᱤᱧ ᱫᱚᱧ ᱟᱛᱢᱟ ᱦᱚᱛᱛᱟᱭᱟ, ᱤᱧ ᱫᱚ ᱚᱱᱟ ᱵᱟᱹᱲᱤᱡᱟᱜ ᱤᱧ ᱠᱟᱹᱢᱤᱭᱟ, ᱥᱮ ᱩᱱᱤ ᱵᱟᱵᱟ ᱦᱚᱲ ᱨᱮᱦᱚᱸ ᱵᱟᱹᱲᱤᱡᱟᱜ ᱦᱩᱫᱤᱥ ᱦᱚᱪᱚᱭᱮᱭᱟ, ᱤᱧᱤᱧ ᱠᱩᱢᱵᱽᱲᱩᱭᱟ, ᱱᱚᱜᱼᱚᱭ ᱜᱷᱟᱨᱚᱸᱡᱽ ᱨᱮᱭᱟᱜ ᱞᱳᱰ ᱤᱧ ᱨᱮ ᱢᱮᱱᱟᱜᱼᱟ, ᱜᱷᱟᱨᱚᱸᱡᱽ ᱨᱮᱭᱟᱜ ᱯᱨᱮᱥᱟᱨ ᱤᱧ ᱨᱮ ᱢᱮᱱᱟᱜᱼᱟ, ᱪᱤᱠᱟᱹᱛᱮ ᱤᱧᱤᱧ ᱜᱷᱟᱨᱚᱸᱡᱽ ᱤᱧ ᱪᱟᱞᱟᱣ ᱛᱤᱧᱟᱹ? ᱚᱱᱠᱟ ᱞᱮᱠᱟ ᱚᱱᱟ ᱯᱨᱮᱥᱟᱨ ᱩᱱᱤ ᱨᱮ ᱦᱮᱡ ᱞᱮᱱᱠᱷᱟᱡ ᱩᱱᱤ ᱫᱚ ᱵᱟᱹᱲᱤᱡ ᱵᱟᱹᱲᱤᱡ ᱦᱩᱫᱤᱥ ᱮ ᱟᱹᱜᱩ ᱦᱚᱪᱚᱭᱮᱭᱟ᱾ ᱛᱚᱵᱮ ᱥᱚᱭᱛᱟᱱ ᱫᱚ ᱚᱱᱠᱟ ᱡᱟᱭᱜᱟ ᱨᱮ ᱵᱚᱞᱚ ᱠᱟᱛᱮ ᱪᱮᱫ ᱮ ᱢᱮᱱᱫᱟ? ᱚᱱᱠᱟ ᱤᱥᱥᱚᱨ ᱥᱮᱡ ᱞᱟᱹᱜᱤᱫ ᱚᱠᱟ ᱩᱥᱩᱞᱚᱜ ᱠᱟᱱ, ᱛᱤᱦᱤᱧ ᱱᱚᱣᱟ ᱠᱟᱛᱷᱟ ᱟᱢ ᱵᱟᱰᱟᱭ ᱠᱟᱜ ᱢᱮ, ᱤᱥᱥᱚᱨᱟᱜ ᱦᱚᱨ ᱨᱮ ᱛᱤᱱᱟᱹᱜ ᱮᱢ ᱞᱟᱦᱟ ᱤᱫᱤᱜᱼᱟ, ᱥᱚᱭᱛᱟᱱ ᱩᱱᱟᱹᱜ ᱟᱢᱟᱜ ᱡᱤᱭᱚᱱ ᱨᱮ ᱵᱤᱰᱟᱹᱣ ᱮ ᱟᱹᱜᱩᱭᱟ ᱟᱨ ᱟᱢᱟᱜ ᱢᱚᱱ ᱨᱮ ᱵᱟᱹᱲᱤᱡ ᱦᱩᱫᱤᱥ ᱠᱚᱭ ᱟᱹᱜᱩᱭᱟ᱾ ᱟᱢ ᱵᱟᱹᱲᱤᱡ ᱵᱟᱹᱲᱤᱡ ᱵᱤᱪᱟᱨ ᱟᱢᱟᱜ ᱦᱩᱫᱤᱥ ᱟᱨ ᱢᱚᱱ ᱚᱱᱛᱚᱨ ᱨᱮ ᱦᱤᱡᱩᱜ ᱛᱟᱢᱟ᱾ ᱟᱨ ᱤᱥᱥᱚᱨ ᱵᱟᱵᱚᱫ ᱨᱮ ᱚᱠᱟ ᱩᱥᱩᱞᱚᱜ ᱠᱟᱱ ᱢᱚᱱ ᱠᱚ ᱥᱚᱭᱛᱟᱱ ᱫᱚᱭ ᱫᱷᱟᱝ ᱫᱷᱟᱥᱤᱨ ᱫᱟ᱾ ᱥᱚᱭᱛᱟᱱ ᱫᱚᱭ ᱫᱷᱟᱝ ᱫᱷᱟᱥᱤᱨᱟ, ᱚᱸᱰᱮ ᱨᱟᱹᱯᱩᱫ ᱜᱤᱰᱤ ᱪᱟᱵᱟᱭᱟ ᱚᱱᱟ ᱩᱥᱩᱞᱚᱜ ᱠᱟᱱ ᱢᱚᱱ, ᱚᱱᱟ ᱠᱚᱭ ᱵᱟᱹᱲᱤᱡ ᱪᱟᱵᱟᱭᱟ᱾ ᱟᱨ ᱚᱸᱰᱮ ᱠᱷᱚᱡ ᱚᱱᱟ ᱫᱚ ᱵᱟᱹᱲᱤᱡ ᱠᱟᱛᱮ ᱩᱱᱤ ᱢᱟᱱᱣᱟᱣᱟᱜ ᱡᱤᱭᱚᱱ ᱫᱚᱭ ᱵᱟᱹᱲᱤᱡ ᱪᱟᱵᱟᱭᱟ᱾ ᱛᱤᱦᱤᱧ ᱟᱢ ᱫᱚ ᱚᱱᱟ ᱠᱷᱚᱡ ᱵᱟᱧᱪᱟᱜ ᱞᱟᱹᱜᱤᱫ ᱱᱚᱣᱟ ᱜᱮ ᱨᱚᱲ ᱦᱩᱭᱩᱜ ᱛᱟᱢᱟ᱾ ᱱᱚᱣᱟ ᱠᱟᱹᱞᱤ ᱦᱚᱸ ᱟᱹᱰᱤ ᱡᱮᱞᱮᱧ ᱜᱮᱭᱟ, ᱟᱫᱚ ᱚᱱᱟ ᱨᱮᱭᱟᱜ ᱵᱷᱟᱜᱽ ᱜᱮ ᱨᱚᱲ ᱦᱩᱭᱩᱜᱼᱟ᱾ ᱚᱱᱟ ᱠᱟᱹᱞᱤ ᱠᱷᱚᱡ ᱜᱮ ᱦᱟᱛᱟᱣ ᱦᱩᱭ ᱠᱟᱱᱟ᱾ ᱟᱢ ᱫᱚ ᱛᱤᱱᱨᱮ ᱚᱱᱠᱟᱱᱟᱜ ᱵᱟᱹᱲᱤᱡ ᱦᱩᱫᱤᱥ ᱠᱚ ᱦᱤᱡᱩᱜ ᱛᱟᱢᱟ, ᱛᱚᱵᱮ ᱟᱢ ᱫᱚ ᱨᱚᱲ ᱢᱮ, ᱥᱚᱭᱛᱟᱱ ᱫᱚ ᱤᱥᱥᱚᱨ ᱵᱟᱰᱟᱭ ᱢᱚᱱᱮ ᱡᱚᱝᱟᱜ ᱠᱚᱭ ᱫᱷᱟᱝ ᱫᱷᱟᱥᱤᱨᱟ᱾ ᱟᱢ ᱫᱚ ᱱᱤᱱᱟᱹᱜ ᱦᱩᱫᱤᱥ ᱢᱮ, ᱟᱢ ᱫᱚ ᱚᱱᱟ ᱨᱚᱲ ᱢᱮ, ᱥᱟᱹᱨᱤᱜᱮ ᱱᱩᱭ ᱥᱚᱭᱛᱟᱱ ᱫᱚ ᱮᱴᱟᱜ ᱠᱟᱹᱢᱤ ᱵᱟᱹᱱᱩᱜ ᱛᱟᱭᱟ᱾ ᱪᱮᱫᱟᱜ ᱛᱮ ᱤᱥᱥᱚᱨ ᱚᱠᱚᱭ ᱠᱚ ᱵᱟᱰᱟᱭ ᱫᱮ ᱠᱟᱱ, ᱤᱥᱥᱚᱨ ᱞᱟᱹᱜᱤᱫ ᱚᱠᱚᱭ ᱦᱩᱫᱤᱥᱮᱫ ᱠᱟᱱ, ᱚᱱᱟ ᱢᱚᱱᱮ ᱠᱚᱫᱚᱭ ᱫᱷᱟᱝ ᱫᱷᱟᱥᱤᱨ ᱫᱟ᱾ ᱢᱮᱱ ᱥᱚᱭᱛᱟᱱ, ᱤᱧ ᱠᱷᱚᱡ ᱥᱟᱺᱜᱤᱧᱚᱜ ᱢᱮ᱾ ᱛᱚᱵᱮ ᱱᱚᱝᱠᱟ ᱟᱢᱮᱢ ᱨᱚᱲᱮᱫ ᱠᱟᱱ ᱠᱷᱟᱡ ᱥᱚᱭᱛᱟᱱ ᱫᱚᱭ ᱟᱸᱡᱚᱢᱟ ᱚᱱᱟ ᱟᱨᱮ ᱵᱟᱰᱟᱭᱟ᱾ ᱪᱮᱫᱟᱜ ᱛᱮ ᱥᱚᱭᱛᱟᱱ ᱩᱱᱤ ᱵᱩᱡᱽ ᱜᱚᱫᱟ ᱢᱤᱫ ᱜᱷᱟᱹᱲᱤ, ᱱᱩᱭ ᱫᱚ ᱵᱟᱭᱵᱮᱞ ᱨᱮᱭᱟᱜ ᱠᱟᱛᱷᱟᱭ ᱨᱚᱲ ᱮᱫᱟ, ᱥᱚᱥᱛᱚᱨ ᱨᱮᱭᱟᱜ ᱠᱟᱛᱷᱟᱭ ᱨᱚᱲ ᱮᱫᱟ᱾ ᱟᱨ ᱩᱱᱤ ᱫᱚ ᱡᱟᱦᱟᱱᱟᱜ ᱫᱚ ᱵᱟᱭ ᱵᱚᱛᱚᱨᱚᱜᱼᱟ, ᱮᱠᱮᱱ ᱥᱚᱥᱛᱚᱨ ᱨᱮᱭᱟᱜ ᱠᱟᱛᱷᱟ ᱜᱮᱭ ᱵᱚᱛᱚᱨᱚᱜᱼᱟ ᱟᱨ ᱤᱥᱥᱚᱨᱮ ᱵᱚᱛᱚᱨᱮᱭᱟ᱾ ᱵᱟᱝ ᱫᱚ ᱢᱟᱱᱣᱟᱭ ᱵᱚᱛᱚᱨ ᱠᱚ, ᱵᱟᱝ ᱫᱚ ᱫᱷᱟᱹᱨᱛᱤ ᱨᱮᱭᱟᱜ ᱡᱟᱦᱟᱱᱟᱜ ᱫᱟᱲᱮ ᱥᱚᱠᱛᱤ ᱟᱨ ᱡᱟᱦᱟᱱᱟᱜ ᱠᱷᱟᱛᱟᱨᱱᱟᱠ ᱡᱤᱱᱤᱥᱮ ᱵᱚᱛᱚᱨᱚᱜᱼᱟ᱾ ᱩᱱᱤ ᱪᱮᱫ ᱛᱩᱞᱩᱡ ᱜᱮ ᱵᱟᱭ ᱵᱚᱛᱚᱨᱚᱜᱼᱟ᱾ ᱡᱟᱦᱟᱸ ᱛᱤᱱᱟᱹᱜ ᱫᱟᱲᱮᱭᱟᱱ ᱦᱚᱲ ᱜᱮ ᱛᱟᱦᱮᱸ ᱦᱚᱪᱚ ᱜᱮ, ᱩᱱᱤ ᱫᱚ ᱵᱟᱭ ᱵᱚᱛᱚᱨᱮᱭᱟ᱾ ᱮᱠᱮᱱ ᱤᱥᱥᱚᱨᱟᱜ ᱠᱟᱛᱷᱟ ᱜᱮᱭ ᱵᱚᱛᱚᱨᱚᱜᱼᱟ᱾ ᱚᱱᱟ ᱤᱭᱟᱹᱛᱮ ᱛᱮᱦᱮᱧ ᱟᱢ ᱵᱷᱤᱛᱨᱤ ᱨᱮ ᱤᱥᱥᱚᱨᱟᱜ ᱠᱟᱛᱷᱟ ᱦᱩᱭᱩᱜ ᱡᱟᱹᱨᱩᱲ, ᱟᱹᱰᱤ ᱜᱮ ᱡᱟᱹᱨᱩᱲ ᱠᱟᱱᱟ᱾ ᱟᱢᱟᱜ ᱵᱷᱤᱛᱨᱤ ᱨᱮ ᱤᱥᱥᱚᱨᱟᱜ ᱠᱟᱛᱷᱟ ᱦᱩᱭᱩᱜ ᱡᱟᱹᱨᱩᱲ ᱠᱟᱱ ᱜᱮᱭᱟ᱾ ᱛᱮᱥᱟᱨᱟᱜ ᱠᱟᱹᱞᱤ ᱵᱚᱱ ᱯᱟᱲᱦᱟᱣᱟ, ᱚᱠᱟ ᱫᱚ ᱛᱤᱱᱨᱮ ᱟᱢᱟᱜ ᱵᱟᱹᱲᱤᱡ ᱢᱚᱱᱮ ᱡᱚᱝ ᱦᱩᱭᱩᱜᱼᱟ ᱟᱨ ᱚᱱᱟ ᱩᱱ ᱡᱚᱠᱷᱮᱡ ᱚᱱᱟᱢ ᱨᱚᱲ ᱨᱩᱣᱟᱹᱲ ᱞᱮᱨᱮ ᱥᱚᱭᱛᱟᱱ ᱡᱮᱢᱚᱱ ᱚᱸᱰᱮ ᱠᱷᱚᱡ ᱮ ᱫᱟᱹᱲ ᱟᱨ ᱚᱱᱟ ᱵᱟᱹᱲᱤᱡ ᱦᱩᱫᱤᱥ ᱠᱷᱚᱡ ᱚᱸᱰᱮ ᱚᱪᱚᱜ ᱟᱨ ᱚᱱᱟ ᱟᱢᱟᱜ ᱵᱟᱹᱲᱤᱡ ᱦᱩᱫᱤᱥ ᱫᱚ ᱚᱱᱟ ᱪᱟᱵᱟᱜ᱾ ᱥᱮᱨᱮᱧ ᱠᱚ ᱯᱩᱛᱷᱤ 73 ᱦᱟᱹᱴᱤᱧ 26 ᱠᱟᱹᱞᱤ, ᱚᱸᱰᱮ ᱚᱞ ᱠᱟᱱᱟ, "ᱤᱧᱟᱹᱜ ᱦᱚᱲᱢᱚ ᱟᱨ ᱤᱧᱟᱹᱜ ᱢᱚᱱ ᱫᱚ ᱥᱮᱥᱚᱜᱼᱟ, ᱢᱮᱱᱠᱷᱟᱱ ᱤᱥᱥᱚᱨ ᱫᱚ ᱤᱧᱟᱹᱜ ᱢᱚᱱ ᱨᱮᱭᱟᱜ ᱪᱟᱹᱴᱟᱹᱱᱤ ᱟᱨ ᱵᱟᱠᱷᱨᱟ ᱠᱟᱱ ᱛᱤᱧᱟᱹᱭ ᱡᱟᱭᱡᱩᱜᱽ ᱦᱟᱹᱵᱤᱡ᱾" ᱱᱚᱰᱮᱭ ᱢᱮᱱᱫᱟ, ᱤᱧᱟᱹᱜ ᱦᱚᱲᱢᱚ ᱟᱨ ᱤᱧᱟᱹᱜ ᱢᱚᱱ ᱫᱚ ᱥᱮᱥᱚᱜᱼᱟ, ᱤᱧᱟᱹᱜ ᱦᱚᱲᱢᱚ ᱢᱤᱫ ᱫᱚ ᱪᱟᱵᱟᱜᱼᱟ, ᱢᱚᱱ ᱦᱚᱸ ᱪᱟᱵᱟᱜ ᱛᱤᱧᱟᱹ, ᱢᱮᱱᱠᱷᱟᱱ ᱤᱧᱟᱹᱜ ᱡᱤᱭᱚᱱ ᱨᱮᱱ ᱪᱟᱹᱴᱟᱹᱱᱤ ᱟᱨ ᱵᱟᱠᱷᱨᱟ ᱫᱚ ᱤᱥᱥᱚᱨ ᱠᱟᱱ ᱛᱤᱧᱟᱹᱭ᱾ ᱛᱮᱦᱮᱧ ᱱᱚᱰᱮ ᱟᱹᱰᱤ ᱵᱤᱥᱣᱟᱹᱥ ᱠᱟᱛᱮ ᱱᱩᱭ ᱥᱮᱨᱮᱧ ᱚᱞᱚᱜ ᱫᱚᱭ ᱢᱮᱱᱫᱟ, ᱤᱧᱟᱹᱜ ᱦᱚᱲᱢᱚ ᱫᱚ ᱢᱤᱫ ᱫᱤᱱ ᱪᱟᱵᱟᱜᱼᱟ, ᱢᱚᱱ ᱦᱚᱸ ᱡᱚᱛᱚ ᱪᱟᱵᱟᱜᱼᱟ, ᱢᱮᱱᱠᱷᱟᱱ ᱤᱧᱟᱹᱜ ᱦᱤᱥᱥᱟᱹ ᱫᱚ, ᱤᱧᱟᱹᱜ ᱵᱟᱠᱷᱨᱟ ᱫᱚ ᱤᱥᱥᱚᱨ ᱠᱟᱱ ᱛᱤᱧᱟᱹ, ᱪᱟᱹᱴᱟᱹᱱᱤ ᱟᱨ ᱢᱟᱨᱟᱝ ᱪᱟᱹᱴᱟᱹᱱᱤ ᱠᱟᱱ ᱛᱤᱧᱟᱹ, ᱤᱧ ᱨᱮᱱ ᱦᱤᱥᱥᱟᱹ ᱠᱟᱱ ᱛᱤᱧᱟᱹ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱟᱢ ᱨᱮ ᱟᱢ ᱢᱚᱛᱚᱡ ᱛᱟᱦᱮᱸ ᱡᱚᱠᱷᱮᱡ ᱛᱤᱱᱨᱮ ᱵᱟᱹᱲᱤᱡ ᱦᱩᱫᱤᱥ ᱥᱚᱭᱛᱟᱱ ᱫᱚᱭ ᱟᱹᱜᱩᱭᱮᱫᱟ, ᱚᱱᱟ ᱵᱟᱹᱲᱤᱡ ᱵᱟᱹᱲᱤᱡ ᱞᱟᱴᱜᱷᱟᱴ ᱠᱟᱹᱢᱤ ᱠᱚ ᱨᱮᱭᱟᱜ, ᱟᱨ ᱠᱩᱢᱵᱽᱲᱩ ᱰᱟᱹᱠᱩ ᱨᱮᱭᱟᱜ, ᱟᱨ ᱵᱟᱹᱲᱤᱡ ᱱᱚᱡᱚᱨ ᱛᱮ ᱡᱟᱦᱟᱸᱭ ᱧᱮᱞ ᱠᱚ, ᱟᱨ ᱡᱟᱦᱟᱸᱭᱟᱜ ᱡᱤᱱᱤᱥ ᱧᱮᱞ ᱠᱟᱛᱮ ᱞᱟᱞᱚᱪᱚᱜ, ᱩᱱ ᱨᱮᱫᱚ ᱟᱢ ᱨᱚᱲ ᱦᱩᱭᱩᱜ ᱛᱟᱢᱟ, ᱤᱧᱟᱹᱜ ᱦᱚᱲᱢᱚ ᱟᱨ ᱢᱚᱱ ᱥᱮᱥᱚᱜᱼᱟ ᱥᱮ ᱪᱟᱵᱟᱜᱼᱟ, ᱪᱟᱵᱟᱜ ᱨᱮᱦᱚᱸ ᱵᱟᱝᱜᱤᱧ ᱵᱚᱛᱚᱨᱚᱜᱼᱟ, ᱪᱮᱫᱟᱜ ᱛᱮ ᱤᱥᱥᱚᱨ ᱫᱚ ᱤᱧᱟᱹᱜ ᱢᱚᱱ ᱨᱮᱭᱟᱜ ᱪᱟᱹᱴᱟᱹᱱᱤ ᱟᱨ ᱵᱟᱠᱷᱨᱟ ᱠᱟᱱ ᱛᱤᱧᱟᱹ᱾ ᱛᱤᱱᱨᱮ ᱟᱢ ᱨᱮ ᱵᱟᱹᱲᱤᱡ ᱦᱩᱫᱤᱥ ᱦᱩᱭᱩᱜᱼᱟ, ᱛᱚᱵᱮ ᱱᱚᱣᱟ ᱟᱢ ᱨᱚᱲ ᱦᱩᱭᱩᱜ ᱛᱟᱢᱟ, ᱤᱧᱟᱹᱜ ᱦᱚᱲᱢᱚ ᱟᱨ ᱢᱚᱱ ᱫᱚ ᱪᱟᱵᱟᱜ ᱨᱮᱦᱚᱸ ᱵᱟᱹᱧ ᱵᱚᱛᱚᱨᱚᱜᱼᱟ, ᱪᱮᱫᱟᱜ ᱛᱮ ᱤᱧᱟᱹᱜ ᱤᱥᱥᱚᱨ ᱫᱚ ᱤᱧᱟᱹᱜ ᱪᱟᱹᱴᱟᱹᱱᱤ ᱠᱟᱱ ᱛᱤᱧᱟᱹ ᱟᱨ ᱤᱧᱟᱹᱜ ᱨᱮᱱ ᱵᱟᱠᱷᱨᱟ ᱠᱟᱱ ᱛᱤᱧᱟᱹᱭ᱾ ᱛᱚᱵᱮ ᱥᱚᱭᱛᱟᱱ ᱱᱚᱣᱟ ᱠᱟᱛᱷᱟᱭ ᱟᱸᱡᱚᱢᱟ, ᱥᱟᱹᱨᱤᱜᱮ ᱱᱩᱭ ᱫᱚ ᱵᱟᱭᱵᱮᱞ ᱨᱮᱭᱟᱜ ᱠᱟᱛᱷᱟ ᱠᱚᱜᱮᱭ ᱨᱚᱲ ᱮᱫᱟ᱾ ᱟᱨ ᱩᱱᱤ ᱫᱚ ᱵᱟᱭᱵᱮᱞ ᱨᱮᱭᱟᱜ ᱠᱟᱛᱷᱟ ᱫᱚ ᱮᱠᱫᱚᱢᱮ ᱵᱚᱛᱚᱨᱟᱜᱼᱟ᱾ ᱩᱱᱤ ᱡᱚᱛᱚᱭ ᱵᱟᱲᱟᱭᱟ, ᱥᱚᱥᱛᱚᱨ ᱨᱮ ᱚᱠᱟ ᱵᱷᱟᱜᱽ ᱨᱮ ᱚᱠᱟᱨᱮ ᱪᱮᱫ ᱚᱞ ᱠᱟᱱᱟ᱾ ᱤᱥᱚᱨᱟᱜ ᱠᱟᱛᱷᱟ ᱜᱮᱭ ᱵᱚᱛᱚᱨᱟᱜᱼᱟ ᱟᱨ ᱤᱥᱚᱨᱮ ᱵᱚᱛᱚᱨᱮᱭᱟ᱾ ᱟᱨ ᱚᱱᱟᱭ ᱟᱸᱡᱚᱢ ᱞᱮᱠᱷᱟᱡ ᱩᱱᱤ ᱫᱚ ᱚᱸᱰᱮ ᱠᱷᱚᱡ ᱫᱟᱹᱲᱟ᱾ ᱟᱨ ᱚᱸᱰᱮ ᱠᱷᱚᱡ ᱫᱟᱹᱲ ᱞᱮᱠᱷᱟᱡ ᱜᱮ, ᱟᱢ ᱴᱷᱮᱡ ᱠᱷᱚᱡ ᱫᱟᱹᱲ ᱞᱮᱠᱷᱟᱡ ᱜᱮ, ᱚᱱᱟ ᱵᱟᱹᱲᱤᱡ ᱦᱩᱫᱤᱥ ᱫᱚ ᱟᱢ ᱨᱮ ᱪᱟᱵᱟᱜᱼᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱟᱢ ᱢᱚᱛᱚᱡ ᱛᱟᱦᱮᱸ ᱨᱮ ᱥᱟᱹᱨᱤᱜᱮ ᱛᱮᱦᱮᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱭᱢᱟ ᱩᱛᱟᱹᱨ ᱯᱨᱮᱥᱟᱨ ᱨᱮ ᱟᱢᱮᱢ ᱛᱟᱦᱮᱱ ᱠᱟᱱᱟ᱾ ᱜᱷᱟᱨᱚᱸᱡᱽ ᱨᱮᱭᱟᱜ ᱯᱨᱮᱥᱟᱨ ᱟᱢ ᱨᱮ ᱢᱮᱱᱟᱜᱼᱟ, ᱟᱨ ᱡᱩᱨᱤᱯᱟᱹᱨᱤ ᱨᱮᱭᱟᱜ ᱢᱮᱞᱡᱩᱞ ᱦᱚᱸ ᱢᱚᱡᱽ ᱛᱮ ᱵᱟᱝ ᱛᱟᱦᱮᱱ ᱠᱟᱱᱟ, ᱥᱮ ᱟᱨ ᱟᱭᱢᱟ ᱩᱛᱟᱹᱨ ᱨᱤᱱ ᱠᱚᱨᱡᱟ ᱨᱮᱭᱟᱜ ᱪᱤᱱᱛᱟᱹ ᱠᱚᱨᱮ ᱟᱢᱮᱢ ᱛᱟᱦᱮᱱ ᱠᱟᱱᱟ, ᱥᱮ ᱨᱩᱣᱟᱹ ᱦᱟᱹᱥᱩ ᱚᱱᱟ ᱦᱩᱭᱩᱜ ᱠᱟᱱ, ᱚᱱᱟ ᱠᱚ ᱨᱮᱭᱟᱜ ᱪᱤᱱᱛᱟᱹ ᱨᱮᱢ ᱛᱟᱦᱮᱱ ᱠᱟᱱᱟ᱾ ᱱᱚᱝᱠᱟ ᱟᱨ ᱚᱱᱟ ᱠᱚ ᱪᱤᱱᱛᱟᱹ ᱤᱭᱟᱹᱛᱮ ᱥᱚᱭᱛᱟᱱ ᱫᱚ ᱵᱟᱹᱲᱤᱡ ᱦᱩᱫᱤᱥ ᱮ ᱟᱹᱜᱩᱣᱟᱢ ᱠᱟᱱᱟ, ᱢᱟ ᱠᱩᱢᱵᱽᱲᱩᱭ ᱢᱮ, ᱢᱟ ᱮᱲᱮ ᱨᱚᱲ ᱢᱮ, ᱢᱟ ᱞᱟᱴᱜᱷᱟᱴ ᱠᱟᱹᱢᱤ ᱢᱮ, ᱢᱟ ᱵᱟᱹᱲᱤᱡ ᱠᱟᱹᱢᱤ ᱢᱮ, ᱢᱟ ᱧᱩᱛ ᱨᱮᱭᱟᱜ ᱠᱚ ᱜᱟᱞᱢᱟᱨᱟᱜ ᱢᱮ, ᱢᱟ ᱵᱟᱹᱲᱤᱡ ᱱᱚᱡᱚᱨ ᱛᱮ ᱧᱮᱞ ᱠᱚᱢ᱾ ᱟᱨ ᱚᱱᱠᱟ ᱞᱮᱠᱟ ᱟᱢ ᱨᱮᱫᱚ ᱚᱱᱟ ᱵᱟᱹᱲᱤᱡ ᱦᱩᱫᱤᱥ ᱠᱚᱜᱮ ᱟᱹᱜᱩᱭᱟ, ᱟᱨ ᱚᱱᱟ ᱵᱟᱹᱲᱤᱡᱟᱜ ᱦᱩᱫᱤᱥ ᱦᱚᱪᱚ ᱢᱮᱭᱟ, ᱞᱟᱴᱜᱷᱟᱴ ᱠᱟᱹᱢᱤ ᱠᱚ ᱨᱮᱭᱟᱜ ᱦᱩᱫᱤᱥ ᱦᱚᱪᱚ ᱢᱮᱭᱟ, ᱮᱲᱮᱭᱟᱜ ᱦᱩᱫᱤᱥ ᱦᱚᱪᱚ ᱢᱮᱭᱟ᱾ ᱪᱮᱫᱟᱜ ᱛᱮ ᱥᱚᱭᱛᱟᱱ ᱫᱚ ᱮᱲᱮ ᱠᱟᱱ ᱜᱮᱭᱟᱭ, ᱩᱱᱤ ᱫᱚ ᱮᱲᱮᱭᱟᱜ ᱨᱮᱱ ᱵᱟᱵᱟ ᱠᱟᱱᱟᱭ, ᱡᱚᱱᱚᱢ ᱫᱟᱛᱟ ᱠᱟᱱᱟᱭ, ᱮᱲᱮᱭᱟᱜ ᱨᱮᱱ ᱡᱚᱱᱚᱢ ᱫᱟᱛᱟ ᱠᱟᱱᱟᱭ᱾ ᱩᱱᱤ ᱫᱚ ᱚᱱᱟ ᱠᱚᱜᱮ ᱵᱟᱹᱲᱤᱡ ᱜᱮᱭ ᱦᱩᱫᱤᱥ ᱦᱚᱪᱚ ᱠᱚᱣᱟ᱾ ᱚᱱᱟ ᱤᱭᱟᱹᱛᱮ ᱛᱮᱦᱮᱧ ᱱᱚᱣᱟ ᱵᱷᱤᱰᱤᱭᱳ ᱦᱚᱛᱮ ᱛᱮ ᱛᱮᱦᱮᱧ ᱟᱵᱚ ᱵᱚᱱ ᱵᱟᱰᱟᱭ ᱫᱟ, ᱱᱚᱣᱟ ᱯᱮᱭᱟ ᱠᱟᱹᱞᱤ ᱚᱠᱟ ᱵᱚᱱ ᱯᱟᱲᱦᱟᱣ ᱠᱮᱜᱼᱟ ᱟᱨ ᱚᱱᱟ ᱨᱮᱭᱟᱜ ᱵᱷᱟᱜᱽ ᱠᱷᱚᱡ ᱛᱮᱦᱮᱧ ᱪᱮᱫ ᱨᱚᱲ ᱦᱩᱭᱩᱜᱼᱟ ᱚᱱᱟᱧ ᱞᱟᱹᱭᱟᱫ ᱵᱚᱱ᱾ ᱱᱚᱣᱟ ᱛᱤᱱᱨᱮ ᱟᱢᱨᱮ ᱚᱱᱟ ᱵᱟᱹᱲᱤᱡ ᱦᱩᱫᱤᱥ ᱦᱤᱡᱩᱜᱼᱟ, ᱢᱟ ᱚᱱᱟ ᱨᱚᱲ ᱢᱮ, ᱵᱤᱥᱣᱟᱹᱥ ᱠᱟᱛᱮ ᱟᱢ ᱨᱚᱲ ᱢᱮ ᱟᱨ ᱡᱤᱥᱩ ᱢᱟᱹᱥᱤᱭᱟᱜ ᱠᱨᱩᱥ ᱫᱤᱥᱟᱹᱭ ᱢᱮ ᱟᱨ ᱟᱢ ᱥᱮᱱ ᱠᱟᱛᱮ ᱠᱚᱭ ᱡᱚᱝ ᱢᱮ, ᱟᱢ ᱥᱮᱱ ᱠᱟᱛᱮ ᱤᱠᱷᱲᱩᱢ ᱠᱟᱛᱮ ᱠᱚᱭ ᱡᱚᱝ ᱢᱮ, ᱛᱚᱵᱮ ᱥᱚᱭᱛᱟᱱ ᱟᱢᱟᱜ ᱢᱚᱱ ᱠᱷᱚᱱ ᱚᱱᱟ ᱵᱟᱹᱲᱤᱡ ᱵᱟᱹᱲᱤᱡ ᱦᱩᱫᱤᱥ ᱠᱚ, ᱥᱚᱭᱛᱟᱱ ᱟᱡ ᱮᱢ ᱧᱮᱞ ᱧᱟᱢᱮ ᱠᱟᱱ ᱚᱱᱟ ᱦᱚᱸ ᱪᱟᱵᱟᱜᱼᱟ, ᱫᱟᱹᱲᱟᱭ, ᱟᱨ ᱠᱩᱢᱵᱽᱲᱩ ᱨᱮᱭᱟᱜ ᱢᱚᱱᱮ ᱮᱢᱟᱢ ᱠᱟᱱ ᱚᱱᱟ ᱦᱚᱸ ᱪᱟᱵᱟᱜᱼᱟ, ᱟᱨ ᱡᱟᱦᱟᱸᱭ ᱠᱚ ᱵᱟᱹᱲᱤᱡ ᱱᱚᱡᱚᱨ ᱛᱮᱢ ᱧᱮᱞᱮᱫ ᱠᱟᱱ ᱟᱨ ᱞᱟᱴᱜᱷᱟᱴ ᱨᱮᱭᱟᱜ ᱮᱢ ᱦᱩᱫᱤᱥᱮᱫ ᱠᱟᱱ ᱚᱱᱟ ᱦᱚᱸ ᱪᱟᱵᱟᱜᱼᱟ, ᱟᱨ ᱧᱩᱛ ᱨᱮᱭᱟᱜ ᱠᱟᱹᱢᱤ ᱠᱚ ᱪᱟᱵᱟᱜᱼᱟ, ᱵᱟᱹᱲᱤᱡ ᱵᱟᱹᱲᱤᱡ ᱮᱢ ᱨᱚᱲᱮᱫ ᱠᱟᱱ ᱚᱱᱟ ᱠᱚᱦᱚᱸ ᱡᱚᱛᱚ ᱟᱢ ᱠᱷᱚᱡ ᱫᱚ ᱪᱟᱵᱟ ᱩᱛᱟᱹᱨᱚᱜᱼᱟ᱾ ᱟᱫᱚ ᱛᱮᱦᱮᱧ ᱱᱚᱜᱼᱚ ᱱᱚᱣᱟ ᱜᱮ ᱱᱚᱣᱟ ᱵᱷᱤᱰᱤᱭᱳ ᱨᱮ ᱛᱟᱦᱮᱸ ᱠᱟᱱᱟ, ᱚᱠᱟ ᱫᱚ ᱤᱥᱚᱨᱟᱜ ᱱᱚᱣᱟ ᱠᱟᱛᱷᱟ, ᱱᱚᱣᱟ ᱵᱚᱪᱚᱱ ᱠᱚ ᱟᱢᱮᱢ ᱨᱚᱲ ᱞᱮᱠᱷᱟᱡ ᱡᱚᱛᱚ ᱟᱢᱟᱜ ᱡᱤᱭᱚᱱ ᱠᱷᱚᱱ ᱚᱱᱟ ᱵᱟᱹᱲᱤᱡ ᱵᱟᱹᱲᱤᱡ ᱜᱟᱱᱫᱟ ᱜᱟᱱᱫᱟ ᱦᱩᱫᱤᱥ ᱠᱚ, ᱜᱟᱱᱫᱟ ᱜᱟᱱᱫᱟ ᱥᱳᱪ ᱵᱤᱪᱟᱨ ᱠᱚᱫᱚ ᱪᱟᱵᱟᱜ ᱛᱟᱢᱟ᱾ ᱫᱩᱞᱟᱹᱲᱤᱭᱟᱹ ᱵᱚᱭᱦᱟ ᱢᱤᱥᱨᱟ, ᱡᱩᱫᱤ ᱤᱥᱚᱨᱟᱜ ᱠᱟᱛᱷᱟ ᱟᱨᱦᱚᱸ ᱵᱟᱰᱟᱭ ᱥᱟᱱᱟᱭᱮᱫ ᱢᱮ ᱠᱷᱟᱡ, ᱢᱟ ᱟᱞᱮᱭᱟᱜ ᱱᱚᱣᱟ ᱠᱚᱭ ᱡᱚᱝ ᱴᱤᱢ ᱱᱚᱣᱟ ᱪᱮᱱᱮᱞ ᱫᱚ ᱢᱟ ᱥᱟᱵᱥᱠᱨᱟᱭᱤᱵ ᱠᱟᱜ ᱢᱮ, ᱟᱨ ᱱᱚᱣᱟ ᱥᱟᱵᱥᱠᱨᱟᱭᱤᱵ ᱠᱟᱜ ᱢᱮ, ᱡᱮᱢᱚᱱ ᱡᱟᱣᱜᱮ ᱤᱥᱚᱨᱟᱜ ᱠᱟᱛᱷᱟ ᱨᱮᱭᱟᱜ ᱵᱷᱤᱰᱤᱭᱳ ᱠᱚ ᱟᱢᱮᱢ ᱧᱟᱢ᱾ ᱟᱨ ᱟᱢ ᱦᱚᱸ ᱜᱚᱲᱚᱜ ᱢᱮ ᱱᱚᱣᱟ ᱵᱷᱤᱰᱤᱭᱳ ᱮᱴᱟᱜ ᱠᱚ ᱴᱷᱮᱡ ᱥᱮᱭᱟᱨ ᱠᱟᱛᱮ ᱩᱱᱠᱩ ᱦᱚᱸ ᱵᱟᱰᱟᱭ ᱦᱚᱪᱚ ᱠᱚᱢ, ᱡᱮᱢᱚᱱ ᱱᱚᱣᱟ ᱵᱷᱤᱰᱤᱭᱳ ᱠᱚ ᱧᱮᱞ ᱟᱨ ᱤᱥᱥᱚᱨᱟᱜ ᱠᱟᱛᱷᱟ ᱠᱚ ᱵᱟᱰᱟᱭ ᱫᱟᱲᱮᱭᱟᱜ, ᱥᱮ ᱚᱱᱟ ᱵᱟᱹᱲᱤᱡ ᱵᱟᱹᱲᱤᱡ ᱦᱩᱫᱤᱥ ᱨᱮ ᱛᱮᱦᱮᱧ ᱠᱚ ᱡᱟᱹᱵᱩᱱ ᱟᱠᱟᱱ, ᱥᱮ ᱵᱟᱹᱲᱤᱡ ᱵᱟᱹᱲᱤᱡ ᱦᱩᱫᱤᱥ ᱛᱮ ᱠᱟᱹᱭᱜᱷᱟᱹᱴ ᱥᱮᱫ ᱠᱚ ᱪᱟᱞᱟᱜ ᱠᱟᱱ, ᱮᱲᱮ ᱨᱚᱲ ᱠᱟᱛᱮ ᱠᱟᱹᱭᱜᱷᱟᱹᱴ ᱥᱮᱫ ᱠᱚ ᱪᱟᱞᱟᱜ ᱠᱟᱱ, ᱧᱩᱛ ᱨᱮᱭᱟᱜ ᱠᱟᱹᱢᱤ ᱠᱚ ᱠᱟᱹᱢᱤ ᱠᱟᱛᱮ ᱠᱟᱹᱭᱜᱷᱟᱹᱴ ᱥᱮᱫ ᱠᱚ ᱪᱟᱞᱟᱜ ᱠᱟᱱ, ᱩᱱᱠᱩ ᱦᱟᱹᱵᱤᱡ ᱱᱚᱣᱟ ᱵᱷᱤᱰᱤᱭᱳ ᱪᱟᱞᱟᱣ ᱠᱟᱛᱮ ᱡᱮᱢᱚᱱ ᱤᱥᱥᱚᱨᱟᱜ ᱠᱟᱛᱷᱟ ᱠᱚ ᱟᱸᱡᱚᱢ ᱩᱱᱠᱩ ᱦᱚᱸ ᱟᱨ ᱠᱚ ᱵᱟᱧᱪᱟᱜ᱾ ᱚᱱᱟ ᱤᱭᱟᱹᱛᱮ ᱩᱱᱠᱩ ᱦᱚᱸ ᱱᱚᱣᱟ ᱵᱷᱤᱰᱤᱭᱳ ᱢᱟ ᱥᱮᱭᱟᱨ ᱠᱚᱢᱮ ᱟᱨ ᱦᱟᱹᱴᱤᱧ ᱠᱚᱢᱮ, ᱡᱮᱢᱚᱱ ᱩᱱᱠᱩ ᱦᱚᱛᱮ ᱛᱮ ᱤᱥᱥᱚᱨᱟᱜ ᱢᱚᱦᱤᱢᱟ ᱦᱩᱭᱩᱜ ᱛᱟᱭ᱾ ᱫᱩᱞᱟᱹᱲᱤᱭᱟᱹ ᱵᱚᱭᱦᱟ ᱢᱤᱥᱨᱟ, ᱱᱚᱣᱟ ᱵᱷᱤᱰᱤᱭᱳ ᱧᱮᱞ ᱠᱟᱛᱮ ᱟᱢ ᱛᱮᱦᱮᱧ ᱱᱚᱣᱟ ᱯᱮᱭᱟ ᱠᱟᱹᱞᱤ ᱢᱩᱫᱽ ᱨᱮ ᱚᱠᱟᱴᱟᱜ ᱛᱮ ᱟᱢ ᱥᱚᱭᱛᱟᱱᱮᱢ ᱞᱟᱜᱟ ᱥᱟᱱᱟᱭᱮᱫ ᱢᱮ ᱠᱟᱱᱟ? ᱢᱟ ᱠᱚᱢᱮᱱᱴ ᱵᱚᱠᱥ ᱨᱮ ᱚᱞ ᱢᱮ ᱟᱨ ᱟᱞᱮ ᱵᱟᱰᱟᱭ ᱦᱚᱪᱚ ᱞᱮᱢ, ᱡᱮᱢᱚᱱ ᱟᱢ ᱧᱩᱛᱩᱢ ᱛᱮ ᱟᱨᱦᱚᱸ ᱟᱞᱮ ᱞᱮ ᱠᱚᱭ ᱡᱚᱝ᱾ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱛᱩᱞᱩᱡ ᱡᱩᱫᱤ ᱥᱚᱢᱯᱚᱨᱠ ᱥᱟᱱᱟᱭᱮᱫ ᱢᱮ ᱠᱷᱟᱡ, ᱟᱞᱮᱭᱟᱜ ᱱᱚᱣᱟ ᱱᱚᱢᱵᱚᱨ ᱨᱮ ᱟᱢᱮᱢ ᱯᱷᱳᱱ ᱫᱟᱲᱮᱭᱟᱜᱼᱟ ᱟᱨ ᱟᱞᱮ ᱛᱩᱞᱩᱡ ᱟᱢᱮᱢ ᱜᱟᱞᱢᱟᱨᱟᱣ ᱫᱟᱲᱮᱭᱟᱜᱼᱟ, ᱥᱮ ᱱᱚᱣᱟ ᱴᱤᱢ ᱨᱮ ᱪᱮᱫ ᱞᱮᱠᱟᱢ ᱥᱮᱞᱮᱫ ᱫᱟᱲᱮᱭᱟᱜᱼᱟ, ᱪᱮᱫ ᱞᱮᱠᱟᱛᱮ ᱟᱢ ᱞᱟᱹᱜᱤᱫ ᱞᱮ ᱠᱚᱭ ᱡᱚᱝᱟ, ᱚᱱᱟ ᱠᱚ ᱨᱮᱭᱟᱜ ᱡᱚᱛᱚ ᱫᱷᱟᱨᱟ ᱟᱨ ᱱᱤᱭᱚᱢ ᱠᱚ ᱟᱢ ᱯᱩᱥᱴᱟᱹᱣ ᱛᱮᱢ ᱵᱟᱰᱟᱭ ᱫᱟᱲᱮᱭᱟᱜᱼᱟ᱾ ᱟᱫᱚ ᱵᱤᱱᱟᱹ ᱵᱚᱛᱚᱨ ᱛᱩᱞᱩᱡ ᱟᱞᱮᱭᱟᱜ ᱱᱚᱜᱼᱚᱭ ᱧᱮᱞᱚᱜ ᱠᱟᱱ ᱱᱚᱢᱵᱚᱨ ᱨᱮ ᱟᱢ ᱦᱚᱸ ᱢᱟ ᱯᱷᱳᱱ ᱠᱟᱛᱮ ᱥᱚᱢᱯᱚᱨᱠ ᱢᱮ ᱟᱨ ᱤᱥᱥᱚᱨᱟᱜ ᱠᱟᱛᱷᱟ ᱠᱚ ᱟᱨ ᱰᱷᱮᱨ ᱟᱨ ᱵᱟᱰᱟᱭ ᱡᱚᱝ ᱢᱮ, ᱟᱨ ᱚᱱᱠᱟ ᱞᱮᱠᱟᱛᱮ ᱟᱢ ᱟᱨ ᱤᱥᱥᱚᱨ ᱛᱟᱞᱟ ᱨᱮᱭᱟᱜ ᱢᱚᱡᱽ ᱥᱚᱢᱵᱚᱱᱫᱷ ᱡᱮᱢᱚᱱ ᱟᱨᱦᱚᱸ ᱩᱨᱤᱡᱚᱜ ᱟᱨ ᱟᱹᱰᱤ ᱢᱚᱡᱽ ᱛᱮ ᱟᱵᱮᱱ ᱛᱟᱞᱟᱨᱮ ᱢᱚᱡᱽ ᱢᱚᱛᱞᱚᱵ ᱛᱟᱦᱮᱱ ᱟᱨ ᱤᱥᱥᱚᱨᱟᱜ ᱠᱟᱛᱷᱟ ᱠᱚ ᱟᱨᱦᱚᱸ ᱰᱷᱮᱨ ᱟᱢᱮᱢ ᱪᱮᱫ᱾ ᱛᱚᱵᱮ ᱢᱟ ᱵᱷᱤᱰᱤᱭᱳ ᱫᱚ ᱱᱚᱰᱮ ᱜᱤᱧ ᱢᱩᱪᱟᱹᱫ ᱫᱟ᱾ ᱟᱨᱦᱚᱸ ᱤᱥᱥᱚᱨᱟᱜ ᱠᱟᱛᱷᱟ ᱨᱮᱭᱟᱜ ᱵᱷᱤᱰᱤᱭᱳ ᱨᱮᱵᱚᱱ ᱧᱟᱯᱟᱢᱟ᱾ ᱢᱟ ᱥᱟᱵᱥᱠᱨᱟᱭᱤᱵ ᱫᱚᱦᱚ ᱠᱟᱜ ᱯᱮ ᱟᱨ ᱠᱚᱭ ᱡᱚᱝ ᱨᱮ ᱛᱟᱦᱮᱱ ᱯᱮ ᱟᱨ ᱟᱹᱰᱤ ᱨᱟᱹᱥᱠᱟᱹ ᱨᱮ ᱛᱟᱦᱮᱱ ᱯᱮ᱾ ᱢᱟ ᱟᱯᱮ ᱜᱷᱟᱨᱚᱸᱡᱽ ᱨᱮ ᱡᱚᱛᱚ ᱦᱚᱲ ᱠᱚᱭ ᱡᱚᱝ ᱨᱮ ᱛᱟᱦᱮᱱ ᱯᱮ ᱟᱨ ᱚᱱᱠᱟᱱ ᱵᱟᱹᱲᱤᱡ ᱦᱩᱫᱤᱥ ᱠᱷᱚᱡ ᱢᱟ ᱥᱟᱺᱜᱤᱧᱚᱜ ᱛᱟᱵᱚᱱ ᱯᱮ᱾ ᱤᱧ ᱟᱨ ᱟᱞᱮᱭᱟᱜ ᱟᱞᱯᱷᱟ ᱟᱨ ᱳᱢᱮᱜᱟ ᱥᱚᱢᱵᱟᱫ ᱴᱤᱢ ᱥᱮᱡ ᱠᱷᱚᱡ ᱟᱯᱮ ᱡᱚᱛᱚ ᱠᱚ ᱡᱤᱥᱩ ᱢᱟᱨᱟᱝ, ᱡᱟᱭ ᱢᱟᱹᱥᱤ ᱠᱤ᱾